ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱᱤᱧ ᱟᱹᱜᱩ ᱟᱠᱟᱫ, ᱱᱚᱣᱟ ᱦᱩᱭᱩᱜ ᱠᱟᱱᱟ ᱟᱯᱠᱟᱢᱤᱝ ᱟᱞᱵᱚᱢ ᱤᱫᱤ ᱠᱟᱛᱮ᱾ ᱟᱯᱠᱟᱢᱤᱝ ᱟᱞᱵᱚᱢ ᱟᱯᱮ ᱴᱷᱮᱱᱤᱧ ᱞᱟᱹᱭᱟ ᱡᱮ ᱚᱠᱟ ᱚᱠᱟ ᱟᱞᱵᱚᱢ ᱟᱯᱮ ᱧᱟᱢ ᱫᱟᱲᱮᱭᱟᱜᱼᱟ ᱯᱮ ᱚᱠᱟ ᱤᱭᱩᱴᱩᱵᱽ ᱪᱮᱱᱮᱞ ᱨᱮ᱾ ᱛᱚ ᱫᱮᱞᱟ ᱵᱚ ᱢᱟᱲᱟᱝ ᱥᱮᱫ ᱧᱮᱞ ᱢᱟᱵᱚ᱾ ᱥᱟᱶᱛᱮ ᱢᱩᱪᱟᱹᱫ ᱨᱤᱧ ᱞᱟᱹᱭ ᱠᱟᱜ ᱯᱮᱭᱟ YT studio ᱨᱮᱱᱟᱝ ᱟᱯᱰᱮᱴ, YT studio update, ᱡᱟᱦᱟᱸ ᱤᱭᱩᱴᱩᱵᱟᱨ ᱠᱚ ᱡᱟᱦᱟᱸ ᱤᱭᱩᱴᱩᱵᱽ ᱠᱚ ᱪᱟᱹᱞᱩᱭᱮᱫᱼᱟ ᱩᱱᱠᱩ ᱞᱟᱹᱜᱤᱫ, ᱚᱱᱟ ᱛᱤᱧ ᱞᱟᱹᱭ ᱠᱟᱜᱼᱟ᱾ ᱛᱚ ᱫᱮᱞᱟ ᱵᱚ, ᱥᱟᱱᱛᱟᱲᱤ ᱠᱨᱤᱭᱮᱴᱤᱵᱷᱤᱴᱤ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱨᱮ ᱠᱞᱤᱠ ᱯᱮ, ᱤᱱᱟᱹ ᱛᱟᱭᱚᱢ ᱱᱳᱴᱤᱯᱷᱤᱠᱮᱥᱚᱱ ᱡᱟᱦᱟᱸ ᱱᱳᱴᱤᱯᱷᱤᱠᱮᱥᱚᱱ ᱨᱮ ᱠᱞᱤᱠ ᱯᱮ, ᱤᱱᱟᱹ ᱛᱟᱭᱚᱢ ᱚᱞ ᱱᱳᱴᱤᱯᱷᱤᱠᱮᱥᱚᱱ ᱨᱮ ᱠᱞᱤᱠ ᱠᱟᱛᱮ ᱫᱚᱦᱚ ᱠᱟᱜ ᱯᱮ, ᱡᱟᱦᱟᱸ ᱛᱤᱱ ᱨᱮᱜᱮ ᱟᱹᱞᱤᱧ ᱵᱷᱤᱰᱤᱭᱳ ᱞᱤᱧ ᱟᱯᱞᱳᱰᱟ ᱟᱯᱮ ᱴᱷᱮᱱ ᱯᱳᱭᱞᱳ ᱛᱮ ᱥᱮᱴᱮᱨᱚᱜᱼᱟ᱾ ᱛᱚ ᱫᱮᱞᱟ ᱵᱚ ᱢᱟᱲᱟᱝ ᱥᱮᱫ ᱵᱟᱝ ᱵᱤᱞᱚᱢ ᱠᱟᱛᱮ ᱵᱚ ᱧᱮᱞ ᱤᱫᱤᱭᱟ ᱵᱷᱤᱰᱤᱭᱳ ᱠᱚ᱾ ᱯᱷᱟᱥᱴ ᱞᱟᱹᱭ ᱟᱠᱟᱫ ᱯᱮᱭᱟ ᱡᱮ ᱵᱟᱨᱭᱟ ᱟᱯᱠᱟᱢᱤᱝ ᱟᱞᱵᱚᱢ ᱤᱫᱤ ᱠᱟᱛᱮ, ᱤᱱᱟᱹ ᱛᱟᱭᱚᱢ ᱛᱮᱧ ᱞᱟᱹᱭ ᱟᱠᱟᱫ ᱯᱮᱭᱟ YT studio update ᱤᱫᱤ ᱠᱟᱛᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱦᱟᱭ ᱨᱮ ᱟᱢᱟᱜ ᱨᱩᱯ ᱧᱮᱞᱛᱮ ᱥᱟᱸᱜᱟᱛ ᱨᱮ ᱤᱧ ᱢᱟᱧ ᱫᱤᱣᱟᱱᱟᱭᱮᱱᱟ ᱨᱮ᱾ ᱱᱚᱣᱟ ᱥᱮᱨᱮᱧ ᱟᱯᱮ ᱯᱮ ᱧᱟᱢᱟ NGC boys YouTube channel ᱨᱮ᱾ ᱥᱮᱨᱮᱧ ᱧᱩᱛᱩᱢ ᱦᱩᱭᱩᱜ ᱠᱟᱱᱟ ᱥᱟᱸᱜᱟᱛ ᱨᱮ᱾ ᱥᱤᱝᱜᱟᱨ ᱢᱮᱱᱟᱜ ᱠᱤᱱᱟ ᱥᱩᱵᱷᱟᱢ ᱥᱟᱶᱛᱮ ᱴᱤᱱᱟ᱾ ᱨᱤᱞᱤᱡᱽ ᱟᱠᱟᱫ ᱠᱤᱱ ᱥᱩᱵᱷᱟᱢ᱾ ᱢᱤᱭᱩᱡᱤᱠ ᱠᱤᱱ ᱮᱢ ᱟᱠᱟᱫ ᱥᱴᱮᱯᱷᱱᱟ ᱴᱩᱰᱩ ᱥᱴᱩᱰᱤᱭᱳ᱾ ᱯᱨᱚᱰᱭᱩᱥᱟᱨ NGC boys, camera Thomas ᱥᱟᱶᱛᱮ ᱟᱥᱤᱥ, ᱮᱰᱤᱴ ᱨᱚᱵᱤ ᱥᱟᱶᱛᱮ ᱡᱚᱵᱟ ᱥᱴᱩᱰᱤᱭᱳ ᱨᱮ᱾ ᱛᱚ ᱱᱚᱣᱟ ᱥᱮᱨᱮᱧ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾ ᱟᱨ ᱢᱤᱫᱴᱤᱡ ᱯᱨᱳᱢᱳ ᱵᱷᱤᱰᱤᱭᱳ ᱢᱮᱱᱟᱜᱼᱟ, ᱚᱱᱟ ᱦᱚᱸ ᱱᱚᱣᱟ ᱨᱮᱜᱮ ᱞᱤᱧ ᱞᱟᱹᱭ ᱟᱯᱮ ᱠᱟᱱᱟ᱾ ᱛᱚ ᱚᱱᱟ ᱠᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱮᱜᱼᱟ, ᱫᱮᱞᱟ ᱵᱚᱱ ᱧᱮᱞ ᱯᱮ᱾ ᱦᱟᱭ ᱨᱮ ᱟᱢᱟᱜ ᱨᱩᱯ ᱧᱮᱞᱛᱮ ᱥᱟᱸᱜᱟᱛ ᱨᱮ ᱤᱧ ᱢᱟᱧ ᱫᱤᱣᱟᱱᱟᱭᱮᱱᱟ ᱨᱮ᱾ ᱦᱟᱭ ᱨᱮ ᱤᱧᱟᱜ ᱨᱩᱯ ᱧᱮᱞᱛᱮ ᱥᱟᱸᱜᱟᱛ ᱨᱮ ᱟᱢ ᱫᱚᱢ ᱫᱤᱣᱟᱱᱟᱭᱮᱱᱟ ᱨᱮ᱾ ᱦᱟᱭ ᱨᱮ ᱤᱧᱟᱜ ᱨᱩᱯ ᱧᱮᱞᱛᱮ ᱥᱟᱸᱜᱟᱛ ᱨᱮ ᱟᱢ ᱫᱚᱢ ᱫᱤᱣᱟᱱᱟᱭᱮᱱᱟ ᱨᱮ᱾ ᱪᱷᱟᱢ ᱪᱷᱟᱢ ᱥᱟᱰᱮ ᱛᱤᱧ ᱡᱟᱸᱜᱟ ᱨᱮᱱᱟᱜ ᱯᱟᱭᱟᱞ, ᱠᱷᱟᱱ ᱠᱷᱟᱱ ᱥᱟᱰᱮ ᱛᱤᱧ ᱛᱤ ᱨᱮᱱᱟᱜ ᱪᱩᱲᱤ᱾ ᱧᱮᱞ ᱛᱮᱢ ᱡᱩᱣᱟᱹᱱ ᱥᱟᱹᱨᱤᱭᱮᱱ, ᱩᱞ ᱟᱢᱲᱟ ᱛᱟᱱ ᱟᱞᱤᱠᱟᱹᱧ ᱦᱟᱭᱟ ᱩᱛᱟᱹᱨᱮᱱ᱾ ᱵᱟᱹᱭ ᱵᱟᱹᱭ ᱛᱮ ᱧᱮᱞ ᱧᱮᱞ ᱛᱮᱢ ᱡᱩᱣᱟᱹᱱ ᱥᱟᱹᱨᱤᱭᱮᱱ, ᱩᱞ ᱟᱢᱲᱟ ᱛᱟᱱ ᱟᱞᱤᱠᱟᱹᱧ ᱦᱟᱭᱟ ᱩᱛᱟᱹᱨᱮᱱ᱾ ᱥᱚᱝᱜᱚᱛ ᱟᱢᱟᱜ ᱡᱩᱣᱟᱹᱱ ᱨᱟᱥᱟ ᱢᱚᱱᱮ ᱛᱤᱧ ᱫᱚᱭ ᱠᱷᱚᱡᱟᱨᱚᱜ ᱠᱟᱱ᱾ ᱥᱚᱝᱜᱚᱛ ᱟᱢᱟᱜ ᱡᱩᱣᱟᱹᱱ ᱨᱟᱥᱟ ᱢᱚᱱᱮ ᱛᱤᱧ ᱫᱚᱭ ᱠᱷᱚᱡᱟᱨᱚᱜ ᱠᱟᱱ᱾ ᱱᱚᱣᱟ ᱥᱮᱨᱮᱧ ᱟᱯᱮ ᱯᱮ ᱧᱟᱢᱟ WM creation YouTube channel ᱨᱮ᱾ ᱥᱮᱨᱮᱧ ᱧᱩᱛᱩᱢ ᱦᱩᱭᱩᱜ ᱠᱟᱱᱟ ᱵᱟᱹᱭ ᱵᱟᱹᱭ ᱛᱮ᱾ ᱯᱨᱚᱰᱭᱩᱥᱟᱨ ᱢᱮᱱᱟᱜ ᱠᱤᱱᱟ ᱣᱟᱥᱤᱢ ᱠᱷᱟᱱ, ᱰᱟᱭᱨᱮᱠᱴᱚᱨ ᱢᱮᱱᱟᱜ ᱠᱤᱱᱟ ᱛᱩᱯᱷᱟᱱ, ᱮᱱᱮᱡ ᱟᱠᱟᱫ ᱠᱤᱱ ᱵᱷᱟᱵᱮ ᱥᱟᱶᱛᱮ ᱥᱟᱞᱤᱱᱤ, ᱨᱤᱞᱤᱡᱽ ᱟᱠᱟᱫ ᱠᱤᱱ ᱢᱚᱱᱳ ᱢᱩᱨᱢᱩ, ᱥᱤᱝᱜᱟᱨ ᱢᱮᱱᱟᱜ ᱠᱤᱱᱟ ᱵᱚᱵᱤ ᱥᱤᱝ ᱥᱟᱶᱛᱮ ᱱᱤᱨᱢᱚᱞᱟ ᱫᱟᱹᱭ, ᱢᱤᱣᱡᱤᱠ ᱠᱤᱱ ᱮᱢ ᱟᱠᱟᱫ ᱛᱷᱚᱢᱟᱥ ᱵᱟᱥᱠᱮ, ᱚᱰᱤᱭᱳ ᱨᱮᱠᱚᱨᱰᱤᱝ ᱦᱩᱭ ᱟᱠᱟᱱᱟ ᱢᱤᱞᱚᱱ ᱚᱰᱤᱭᱳ ᱨᱟᱭᱨᱚᱝᱯᱩᱨ ᱨᱮ᱾ ᱰᱨᱳᱱ ᱯᱟᱭᱞᱚᱴ ᱢᱮᱱᱟᱜ ᱠᱤᱱᱟ ᱯᱤᱠᱥᱮᱞ ᱞᱟᱭᱤᱴ ᱢᱤᱰᱤᱭᱟ, ᱰᱚᱵ ᱟᱨ ᱮᱰᱤᱴ ᱟᱠᱟᱫ ᱠᱤᱱ ᱚᱡᱤᱛ ᱠᱩᱢᱟᱨ ᱱᱟᱭᱮᱠ᱾ ᱛᱚ ᱯᱷᱨᱮᱱᱰ, ᱱᱚᱣᱟ ᱥᱮᱨᱮᱧ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾ ᱪᱟᱞᱟᱣ ᱟᱨ ᱜᱮ ᱢᱩᱪᱟᱹᱫ ᱨᱮ ᱢᱮᱱᱟᱜᱼᱟ YT studio update ᱤᱫᱤ ᱠᱟᱛᱮ ᱞᱤᱧ ᱞᱟᱹᱭ ᱠᱟᱜᱼᱟ᱾ ᱫᱮᱞᱟ ᱵᱚ ᱡᱚᱛᱚ ᱦᱚᱲ ᱛᱮᱜᱮ ᱚᱱᱟ ᱫᱚ ᱟᱸᱡᱚᱢ ᱢᱟ, ᱧᱮᱞ ᱢᱟ ᱪᱮᱫ ᱞᱮᱠᱟ ᱟᱯᱰᱮᱴ ᱦᱮᱡ ᱟᱠᱟᱱᱟ ᱢᱮᱱᱛᱮ᱾ ᱛᱤᱱ ᱠᱷᱚᱱ ᱪᱚ ᱦᱩᱯᱩᱡ ᱦᱩᱯᱩᱡ ᱮᱢ ᱪᱟᱹᱨᱤᱛᱤᱧ ᱠᱟᱱ, ᱢᱚᱱᱮ ᱠᱩᱢᱵᱽᱲᱩ ᱞᱟᱹᱜᱤᱫ ᱫᱤᱱᱮᱢ ᱛᱟᱲᱟ ᱟᱠᱟᱱ᱾ ᱛᱤᱱ ᱠᱷᱚᱱ ᱪᱚ ᱦᱩᱯᱩᱡ ᱦᱩᱯᱩᱡ ᱮᱢ ᱪᱟᱹᱨᱤᱛᱤᱧ ᱠᱟᱱ, ᱢᱚᱱᱮ ᱠᱩᱢᱵᱽᱲᱩ ᱞᱟᱹᱜᱤᱫ ᱫᱤᱱᱮᱢ ᱛᱟᱲᱟ ᱟᱠᱟᱱ᱾ ᱥᱟᱸᱜᱟᱛ ᱡᱩᱣᱟᱹᱱ ᱨᱟᱥᱟ ᱟᱥᱟᱨᱮ ᱟᱢ ᱫᱚᱢ ᱟᱹᱪᱩᱨ ᱵᱟᱲᱟ ᱟᱠᱟᱱ᱾ ᱥᱟᱸᱜᱟᱛ ᱡᱩᱣᱟᱹᱱ ᱨᱟᱥᱟ ᱟᱥᱟᱨᱮ ᱟᱢ ᱫᱚᱢ ᱟᱹᱪᱩᱨ ᱵᱟᱲᱟ ᱟᱠᱟᱱ᱾ YT studio ᱟᱯᱮ ᱤᱱᱥᱴᱚᱞ ᱟᱠᱟᱫ ᱠᱷᱟᱱ ᱯᱮ, YT studio ᱨᱮ ᱪᱟᱞᱟᱜ ᱯᱮ᱾ ᱛᱚ ᱧᱮᱞ ᱢᱟ YT studio, ᱚᱸᱰᱮ ᱠᱞᱤᱠ ᱠᱟᱛᱮ ᱛᱚ ᱱᱚᱝᱠᱟ ᱤᱱᱴᱟᱨᱯᱷᱮᱥ ᱟᱯᱮ ᱧᱟᱢᱟ ᱯᱮ ᱱᱚᱝᱠᱟ᱾ ᱛᱚ ᱚᱱᱟ ᱞᱚᱜᱤᱱ ᱮᱱ ᱛᱟᱭᱚᱢ ᱡᱟᱦᱟᱸ ᱵᱷᱤᱰᱤᱭᱳ ᱟᱯᱮ ᱱᱟᱦᱟᱜ ᱯᱟᱵᱽᱞᱤᱥ ᱥᱟᱱᱟ ᱯᱮᱭᱟ, ᱚᱱᱟ ᱵᱷᱤᱰᱤᱭᱳ ᱨᱮᱯᱮ ᱠᱞᱤᱠ ᱠᱮᱜᱼᱟ᱾ ᱛᱚ ᱫᱷᱚᱨᱟ ᱡᱮ ᱱᱚᱣᱟ ᱵᱷᱤᱰᱤᱭᱳ ᱟᱹᱞᱤᱧ ᱱᱤᱛᱚᱝ ᱞᱤᱧ ᱯᱟᱵᱽᱞᱤᱥᱟ, ᱮᱸᱰᱮᱠᱷᱟᱱ ᱛᱮ ᱱᱚᱣᱟ ᱰᱚᱴ ᱨᱮᱞᱤᱧ ᱠᱞᱤᱠᱟ᱾ ᱥᱚᱨᱤ, ᱱᱮᱴ ᱵᱟᱹᱞᱤᱧ ᱚᱱ ᱟᱠᱟᱫᱼᱟ᱾ ᱛᱚ ᱱᱚᱜᱼᱚ ᱱᱟ ᱱᱚᱰᱮ ᱰᱚᱴ ᱢᱮᱱᱟᱜᱼᱟ, ᱱᱚᱰᱮ ᱱᱚᱣᱟ ᱰᱚᱴ ᱨᱮ ᱠᱞᱤᱠᱟ᱾ ᱚᱸᱰᱮ ᱠᱞᱤᱠ ᱠᱟᱛᱮ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱯᱩᱭᱞᱩ ᱫᱚ ᱱᱚᱰᱮ ᱛᱟᱦᱮᱸ ᱠᱟᱱᱟ ᱵᱮᱥᱤᱠ ᱤᱱᱯᱷᱚᱨᱢᱮᱥᱚᱱ᱾ ᱛᱚ ᱮᱸᱰᱮ ᱠᱷᱚᱱ ᱛᱮ ᱟᱰᱵᱷᱟᱱᱥ ᱥᱮᱴᱤᱝ, ᱱᱚᱛᱮ ᱨᱮ ᱛᱟᱦᱮᱸ ᱠᱟᱱᱟ, ᱛᱟᱞᱟ ᱨᱮᱫᱚ ᱛᱟᱦᱮᱸ ᱠᱟᱱᱟ ᱢᱚᱱᱤᱴᱟᱭᱡᱮᱥᱚᱱ᱾ ᱛᱚ ᱚᱱᱟ ᱢᱚᱱᱤᱴᱟᱭᱡᱮᱥᱚᱱ ᱱᱤᱛᱚᱝ ᱫᱚ ᱟᱹᱜᱩ ᱟᱠᱟᱱᱟ ᱞᱟᱛᱟᱨ ᱨᱮ᱾ ᱛᱚ ᱱᱚᱰᱮ ᱧᱮᱞ ᱢᱮ ᱞᱟᱛᱟᱨ ᱨᱮ᱾ ᱛᱚ ᱱᱚᱣᱟ ᱛᱮᱦᱮᱧᱟᱜ ᱟᱯᱰᱮᱴ ᱠᱟᱱᱟ᱾ ᱛᱚ ᱢᱮᱱ ᱠᱟᱜ ᱢᱮ ᱛᱮᱦᱮᱧ 25 ᱠᱟᱱᱟ᱾ ᱛᱚ 25 ᱛᱟᱹᱨᱤᱠᱷ ᱨᱮᱱᱟᱜ ᱟᱯᱰᱮᱴ ᱠᱟᱱᱟ᱾ ᱛᱚ ᱱᱚᱣᱟ ᱢᱚᱱᱤᱴᱟᱭᱡᱮᱥᱚᱱ ᱞᱟᱛᱟᱨ ᱨᱮ ᱛᱟᱦᱮᱸ ᱠᱟᱱᱟ, ᱚᱱ ᱟᱠᱟᱱᱟ᱾ ᱡᱩᱫᱤ ᱟᱯᱮ ᱱᱚᱣᱟ ᱚᱯᱷ ᱥᱟᱱᱟ ᱯᱮᱭᱟ, ᱮᱱᱠᱷᱟᱱ ᱟᱯᱮ ᱚᱸᱰᱮ ᱚᱯᱷ ᱨᱮ ᱠᱞᱤᱠ ᱠᱟᱛᱮ ᱟᱯᱮ ᱯᱮ ᱚᱯᱷ ᱠᱮᱜᱼᱟ᱾ ᱟᱨ ᱡᱩᱫᱤ ᱟᱯᱮ ᱚᱱ ᱥᱟᱱᱟ ᱯᱮᱭᱟ, ᱮᱱᱠᱷᱟᱱ ᱚᱱ᱾ ᱛᱚ ᱱᱚᱰᱮ ᱟᱯᱮ ᱠᱞᱤᱠ ᱠᱮᱜᱼᱟ ᱯᱮ, ᱮᱸᱰᱮ ᱠᱷᱚᱱ ᱛᱮ ᱚᱯᱷ ᱟᱠᱟᱱᱟ, ᱱᱤᱛᱚᱝ ᱚᱱ ᱨᱮ ᱫᱚᱦᱚᱭ ᱢᱮ᱾ ᱚᱸᱰᱮ ᱫᱚᱦᱚ ᱠᱟᱛᱮ ᱮᱸᱰᱮ ᱠᱷᱚᱱ ᱛᱮ ᱡᱟᱦᱟᱸ ᱡᱚ ᱟᱯᱮ ᱮᱰ ᱠᱚ ᱱᱚᱰᱮ ᱞᱟᱜᱟᱣ ᱥᱟᱱᱟ ᱯᱮᱭᱟ, ᱪᱮᱫ ᱮᱰ, ᱛᱚ ᱚᱱᱟ ᱮᱰ ᱟᱯᱮ ᱯᱮ ᱥᱤᱞᱮᱠᱴ ᱠᱮᱜᱼᱟ, ᱦᱩᱭᱱᱟ᱾ ᱮᱸᱰᱮ ᱠᱷᱚᱱ ᱛᱮ ᱟᱨ ᱜᱮᱯᱮ ᱵᱮᱠ ᱠᱮᱜᱼᱟ᱾ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱛᱮ ᱱᱳᱴᱤᱯᱷᱤᱠᱮᱥᱚᱱ ᱦᱚᱸ ᱚᱱ ᱠᱟᱛᱮ ᱫᱚᱦᱚ ᱠᱟᱜ ᱯᱮ, ᱡᱟᱦᱟᱸ ᱛᱤᱱ ᱨᱮᱜᱮ ᱟᱹᱞᱤᱧ ᱵᱷᱤᱰᱤᱭᱳ ᱞᱤᱧ ᱟᱯᱞᱳᱰᱟ ᱟᱯᱮ ᱴᱷᱮᱱ ᱯᱩᱭᱞᱩ ᱛᱮ ᱥᱮᱴᱮᱨᱚᱜᱼᱟ᱾ ᱢᱟ ᱛᱚᱵᱮ ᱡᱚᱦᱟᱨ ᱜᱮ᱾